ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱛᱮᱦᱮᱧ ᱫᱚ ᱟᱯᱮ ᱠᱚ ᱛᱟᱞᱟᱨᱤᱧ ᱟᱹᱜᱩᱭᱮᱫᱟ CBCS system, ᱡᱟᱦᱟᱸ ᱠᱚᱞᱮᱡᱽ ᱨᱮᱭ ᱪᱟᱹᱞᱩ ᱟᱠᱟᱫᱟ ᱥᱮᱢᱤᱥᱴᱟᱨ ᱥᱤᱥᱴᱮᱢ ᱚᱞᱚᱜ ᱯᱟᱲᱦᱟᱣ, ᱚᱱᱟ ᱨᱮᱭᱟᱜ ᱰᱤᱴᱮᱞᱥ ᱤᱧ ᱵᱟᱲᱟᱭ ᱦᱚᱪᱚᱭᱮᱫ ᱯᱮᱭᱟ᱾ ᱱᱚᱣᱟ ᱤᱧᱟᱹᱜ ᱵᱷᱤᱰᱤᱭᱳ ᱧᱮᱞ ᱢᱟᱲᱟᱝ ᱥᱟᱱᱟᱢ ᱠᱚᱴᱷᱮᱱ ᱢᱤᱫᱴᱮᱱ ᱱᱮᱦᱚᱨ ᱟᱨ ᱨᱤᱠᱩᱭᱮᱥᱴ, ᱠᱚᱢᱮᱱᱴ ᱛᱟᱞᱟᱛᱮ ᱯᱮ ᱵᱟᱲᱟᱭ ᱦᱚᱪᱚᱧᱟ ᱱᱚᱣᱟ ᱤᱧᱟᱹᱜ ᱵᱷᱤᱰᱤᱭᱳ ᱪᱮᱫ ᱥᱟᱸᱫᱮᱥ ᱟᱯᱮ ᱮᱢᱟᱜ ᱯᱮᱭᱟ ᱥᱮ ᱵᱟᱝ᱾ ᱱᱤᱛᱚᱜ ᱱᱟᱦᱟᱜ ᱡᱩᱜᱽ ᱨᱮ ᱡᱟᱦᱟᱸ 11, 12 ᱨᱮᱠᱚ ᱯᱟᱲᱦᱟᱣ ᱠᱟᱛᱮ ᱠᱚᱞᱮᱡᱽ ᱱᱟᱣᱟ ᱦᱟᱞᱮ ᱦᱟᱞᱮ ᱠᱚ ᱞᱮᱵᱮᱫ ᱮᱫᱟ, ᱱᱩᱠᱩ ᱠᱚ ᱵᱟᱠᱚ ᱵᱟᱲᱟᱭᱟ ᱡᱮ ᱥᱮᱢᱤᱥᱴᱟᱨ ᱥᱤᱥᱴᱮᱢ ᱫᱚ ᱪᱮᱫ ᱞᱮᱠᱟ ᱠᱟᱱᱟ᱾ ᱥᱮᱢᱤᱥᱴᱟᱨ ᱥᱤᱥᱴᱮᱢ ᱵᱟᱵᱚᱫ ᱛᱮ ᱤᱧ ᱞᱟᱹᱭ ᱮᱫᱟ ᱡᱮ UGC, ᱡᱟᱦᱟᱸ ᱤᱭᱩᱱᱤᱵᱷᱟᱨᱥᱤᱴᱤ ᱜᱨᱟᱱᱴ ᱠᱚᱢᱤᱥᱚᱱ, 2018 ᱥᱟᱞ ᱨᱮ ᱡᱟᱦᱟᱸ CBCS system, choice based credit system ᱮ ᱪᱟᱹᱞᱩ ᱟᱠᱟᱫᱟ, ᱱᱚᱣᱟ ᱫᱚ ᱦᱩᱭᱩᱜᱼᱟ ᱯᱟᱹᱦᱤᱞ ᱫᱚ 2018 ᱥᱟᱞ ᱢᱟᱲᱟᱝ ᱵᱚᱪᱷᱚᱨ ᱨᱮ ᱢᱤᱫ ᱫᱷᱟᱣ ᱯᱚᱨᱤᱠᱠᱷᱟ ᱦᱩᱭᱩᱜ ᱠᱟᱱ ᱛᱟᱦᱮᱸ ᱠᱟᱱᱟ᱾ ᱚᱱᱟ ᱫᱚ ᱦᱩᱭᱩᱜ ᱠᱟᱱ ᱛᱟᱦᱮᱸ ᱠᱟᱱᱟ ᱯᱷᱟᱥᱴ ᱤᱭᱟᱨ, ᱥᱮᱠᱮᱱᱰ ᱤᱭᱟᱨ, ᱛᱷᱟᱨᱰ ᱤᱭᱟᱨ᱾ 3 ᱵᱚᱪᱷᱚᱨ ᱨᱮ ᱯᱮᱭᱟ ᱩᱛᱟᱹᱨ ᱯᱚᱨᱤᱠᱠᱷᱟ ᱦᱩᱭᱩᱜ ᱠᱟᱱ ᱛᱟᱦᱮᱸ ᱠᱟᱱᱟ᱾ ᱱᱤᱛᱚᱜ ᱫᱚ 3 ᱵᱚᱪᱷᱚᱨ ᱨᱮ ᱟᱵᱚ ᱛᱩᱨᱩᱭ ᱜᱚᱴᱟᱝ, ᱢᱟᱱᱮ ᱪᱷᱚᱴᱤ ᱯᱚᱨᱤᱠᱠᱷᱟ ᱮᱢ ᱞᱟᱜᱟᱣ ᱦᱩᱭᱩᱜᱼᱟ, 6 ᱢᱟᱥ ᱚᱱᱛᱚᱨ ᱚᱱᱛᱚᱨ᱾ ᱚᱱᱟ ᱫᱚ ᱪᱮᱫ ᱞᱮᱠᱟ? ᱛᱤᱦᱤᱧ ᱫᱚ ᱯᱷᱟᱥᱴ ᱥᱮᱢᱤᱥᱴᱟᱨ ᱡᱟᱦᱟᱸᱭ ᱚᱱᱟᱨᱥ ᱠᱚᱠᱚ ᱯᱟᱲᱦᱟᱜ, ᱚᱱᱟᱨᱥ ᱨᱮ ᱯᱷᱟᱥᱴ ᱥᱮᱢᱤᱥᱴᱟᱨ ᱢᱤᱫᱴᱮᱱ ᱫᱚ 101, 102, ᱚᱱᱟ ᱡᱟᱦᱟᱸ ᱫᱚ 50 ᱱᱟᱢᱵᱟᱨ ᱠᱟᱛᱮ ᱯᱚᱨᱤᱠᱠᱷᱟ ᱦᱩᱭᱩᱜᱼᱟ᱾ ᱚᱱᱟ 50 ᱢᱚᱫᱽᱫᱷᱮ 40 ᱫᱚ ᱦᱩᱭᱩᱜᱼᱟ ᱥᱮᱱᱴᱟᱨ ᱨᱮ, ᱡᱟᱦᱟᱸ ᱥᱮᱱᱴᱟᱨ ᱯᱟᱲᱟᱜ ᱛᱟᱢᱟ ᱚᱸᱰᱮ 40 ᱱᱟᱢᱵᱟᱨ ᱯᱚᱨᱤᱠᱠᱷᱟ ᱮᱢ ᱦᱩᱭᱩᱜᱼᱟ᱾ ᱟᱨ ᱡᱟᱦᱟᱸ 10 ᱱᱟᱢᱵᱟᱨ ᱯᱚᱨᱤᱠᱠᱷᱟ ᱦᱩᱭᱩᱜᱼᱟ, ᱚᱱᱟ 10 ᱱᱟᱢᱵᱟᱨ ᱢᱚᱫᱽᱫᱷᱮ ᱢᱤᱫᱴᱮᱱ ᱫᱚ 5 ᱱᱟᱢᱵᱟᱨ ᱮᱴᱮᱱᱰᱮᱱᱥ ᱠᱷᱟᱛᱟ ᱨᱮᱯᱮ ᱧᱟᱢᱟ᱾ ᱚᱱᱟ ᱮᱴᱮᱱᱰᱮᱱᱥ ᱟᱯᱮ ᱪᱮᱫ ᱞᱮᱠᱟ ᱮᱴᱮᱱᱰᱮᱱᱥ ᱯᱮ ᱛᱟᱦᱮᱱᱟ, ᱚᱱᱠᱟ ᱚᱱᱩᱡᱟᱭᱤ ᱚᱱᱟ 5 ᱱᱟᱢᱵᱟᱨ ᱫᱚᱯᱮ ᱧᱟᱢᱟ᱾ ᱟᱨ ᱡᱟᱦᱟᱸ ᱟᱨᱚ ᱥᱟᱨᱮᱡ 5 ᱱᱟᱢᱵᱟᱨ ᱛᱟᱦᱮᱱᱟ, ᱚᱱᱟ ᱫᱚ ᱠᱚᱞᱮᱡᱽ ᱨᱮᱱ ᱢᱟᱥᱴᱟᱨ ᱡᱩᱫᱤ ᱠᱚ ᱢᱮᱱᱟ ᱤᱱᱴᱟᱨᱵᱷᱤᱭᱩ ᱞᱮ ᱦᱟᱛᱟᱣᱟ ᱥᱮ ᱵᱷᱟᱭᱵᱟ ᱞᱮ ᱦᱟᱛᱟᱣᱟ ᱥᱮ ᱜᱨᱩᱯ ᱰᱤᱥᱠᱟᱥᱚᱱ ᱞᱮ ᱦᱟᱛᱟᱣᱟ ᱥᱮ ᱱᱚᱣᱟ ᱫᱚ ᱯᱨᱚᱡᱮᱠᱴ ᱞᱮ ᱠᱚᱨᱟᱣ ᱠᱚᱣᱟ, ᱱᱚᱝᱠᱟ ᱛᱟᱞᱟᱛᱮ ᱚᱱᱟ 5 ᱱᱟᱢᱵᱟᱨ ᱫᱚ ᱦᱩᱭᱩᱜᱼᱟ᱾ ᱛᱟᱦᱚᱞᱮ ᱟᱯᱮ ᱱᱚᱰᱮ 40 ᱱᱟᱢᱵᱟᱨ ᱫᱚᱯᱮ ᱧᱟᱢ ᱮᱫᱟ ᱯᱚᱨᱤᱠᱠᱷᱟ ᱥᱮᱱᱴᱟᱨ ᱨᱮ ᱠᱚᱨᱟᱣ ᱫᱟᱯᱮ, ᱟᱨ ᱵᱟᱹᱠᱤ 10 ᱱᱟᱢᱵᱟᱨ ᱫᱚ ᱦᱩᱭᱩᱜ ᱠᱟᱱᱟ ᱠᱚᱞᱮᱡᱽ ᱨᱮ ᱯᱩᱨᱟᱹᱴᱟᱭ᱾ ᱱᱚᱝᱠᱟ ᱠᱟᱛᱮ ᱡᱟᱦᱟᱸ ᱟᱨᱚ ᱡᱮᱱᱮᱨᱤᱠ ᱯᱮᱯᱟᱨ, ᱡᱮᱱᱮᱨᱤᱠ ᱯᱮᱯᱟᱨ ᱦᱚᱸ ᱚᱱᱠᱟ ᱜᱮ ᱦᱩᱭᱩᱜ ᱛᱟᱯᱮᱭᱟ, 40 ᱱᱟᱢᱵᱟᱨ ᱫᱚ ᱥᱮᱱᱴᱟᱨ ᱨᱮ ᱟᱨ 10 ᱱᱟᱢᱵᱟᱨ ᱫᱚ ᱦᱳᱢ ᱨᱮ, ᱢᱟᱱᱮ ᱦᱩᱭᱩᱜ ᱠᱟᱱᱟ ᱱᱤᱡᱮᱨᱟᱜ ᱠᱞᱟᱥ ᱠᱚᱞᱮᱡᱽ ᱨᱮ᱾ ᱟᱨ ᱛᱟᱨᱯᱚᱨ ᱦᱩᱭᱩᱜ ᱠᱟᱱ ᱛᱟᱯᱮᱭᱟ ᱡᱟᱦᱟᱸ ᱠᱚᱢᱯᱟᱞᱥᱟᱨᱤ ᱥᱟᱵᱡᱮᱠᱴ, ᱡᱟᱦᱟᱸ ᱠᱚᱢᱯᱟᱞᱥᱟᱨᱤ ᱵᱚᱞᱛᱮ ᱟᱯᱮ ᱫᱚ ᱯᱷᱟᱥᱴ ᱥᱮᱢᱤᱥᱴᱟᱨ ᱨᱮ ᱥᱩᱫᱷᱩ ᱤᱱᱵᱷᱟᱨᱢᱮᱱᱴᱟᱞ ᱥᱟᱭᱮᱱᱥ ᱜᱮᱯᱮ ᱧᱟᱢᱟ᱾ ᱱᱚᱣᱟ ᱤᱱᱵᱷᱟᱨᱢᱮᱱᱴᱟᱞ ᱥᱟᱭᱮᱱᱥ ᱫᱚ ᱟᱯᱮᱭᱟᱜ ᱱᱤᱡᱮᱨᱟᱜ ᱠᱚᱞᱮᱡᱽ ᱨᱮᱜᱮ ᱯᱮ ᱯᱚᱨᱤᱠᱠᱷᱟ ᱯᱮ ᱮᱢᱟ᱾ ᱱᱚᱣᱟ ᱨᱮᱫᱚ 20ᱴᱤ ᱠᱚᱥᱪᱮᱱ ᱛᱟᱦᱮᱱᱟ, 40ᱴᱤ ᱱᱟᱢᱵᱟᱨ ᱨᱮᱭᱟᱜ, 40 ᱱᱟᱢᱵᱟᱨ ᱨᱮᱭᱟᱜ, ᱚᱱᱟ 20 ᱫᱩᱜᱩᱱᱤ 40, 40 ᱱᱟᱢᱵᱟᱨ ᱨᱮᱱᱟᱜ ᱯᱚᱨᱤᱠᱠᱷᱟ ᱦᱩᱭᱩᱜ ᱛᱟᱯᱮᱭᱟ᱾ ᱟᱨ ᱵᱟᱹᱠᱤ 10 ᱱᱟᱢᱵᱟᱨ ᱫᱚ ᱚᱱᱟ ᱦᱚᱸ ᱯᱨᱚᱡᱮᱠᱴ ᱥᱮ ᱡᱟᱦᱟᱸ ᱮᱱᱴᱨᱟᱱᱥ ᱡᱟᱦᱟᱸ ᱤᱱᱵᱷᱟᱨᱢᱮᱱᱴᱟᱞ ᱥᱟᱭᱮᱱᱥ ᱰᱤᱯᱟᱨᱴᱢᱮᱱᱴ ᱨᱮ ᱩᱱᱤ ᱡᱟᱦᱟᱸ ᱯᱨᱚᱥᱛᱩᱛᱤ ᱦᱟᱛᱟᱣᱟ ᱥᱮ ᱡᱟᱦᱟᱸᱭ ᱤᱭᱟᱹᱭᱟ, ᱚᱱᱟ ᱜᱮ᱾ ᱢᱟ ᱛᱟᱦᱚᱞᱮ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾